ᱦᱮᱡ ᱦᱩᱭᱱᱟ ᱛᱤᱨᱩᱞ ᱴᱮᱥᱚᱱ ᱠᱷᱚᱱ ᱫᱟᱬᱟ ᱠᱟᱛᱮ ᱠᱷᱚᱜᱮᱱ ᱢᱟᱛᱚ ᱚᱲᱟᱜ᱾ ᱛᱮᱦᱮᱧ ᱫᱚ ᱠᱟᱱᱟ ᱵᱟᱹᱨᱭᱟᱹᱛᱚᱜ ᱠᱚ ᱪᱟᱞᱟᱜᱼᱟ, ᱠᱷᱚᱜᱮᱱ ᱢᱟᱛᱚ ᱩᱱᱤ ᱵᱚᱭᱦᱟ ᱵᱟᱯᱞᱟ ᱦᱩᱭᱩᱜ ᱠᱟᱱᱟ ᱛᱮᱦᱮᱧ᱾ ᱟᱨ ᱛᱮᱦᱮᱧ ᱫᱚ ᱱᱟᱜ ᱯᱟᱞᱮᱱ ᱵᱟᱝ ᱪᱟᱞᱟᱜ ᱦᱩᱭᱩᱜᱼᱟ, ᱜᱟᱯᱟ ᱦᱤᱡᱩᱜ ᱦᱩᱭᱩᱜᱼᱟ ᱱᱟᱜ ᱵᱷᱚᱡᱽ ᱡᱚᱢ᱾ ᱛᱚ ᱱᱚᱝᱠᱟ ᱠᱚ ᱥᱟᱡᱟᱣ ᱟᱠᱟᱫᱼᱟ ᱱᱚᱣᱟ ᱠᱚᱨᱮ, ᱱᱚᱝᱠᱟ ᱥᱟᱡᱟᱣᱮᱫ ᱠᱚ᱾ ᱜᱟᱹᱰᱤ ᱠᱚ ᱱᱚᱛᱮ ᱨᱮᱞᱮ ᱛᱤᱸᱜᱩ ᱟᱠᱟᱫᱼᱟ᱾ ᱪᱚᱞᱚ ᱛᱚᱵᱮ ᱪᱟᱞᱟᱜ ᱟᱵᱚᱱ ᱠᱟᱹᱴᱤᱡ ᱵᱷᱤᱛᱤᱨ ᱥᱮᱱ ᱵᱚᱱ ᱧᱮᱞᱟ ᱪᱮᱫ ᱞᱮᱠᱟ ᱠᱚ ᱥᱟᱡᱟᱣ ᱟᱠᱟᱫᱼᱟ᱾ ᱱᱚᱝᱠᱟ ᱠᱚ ᱥᱟᱡᱟᱣᱮᱫᱼᱟ ᱱᱚᱣᱟ ᱠᱚ᱾ ᱛᱮᱦᱮᱧ ᱫᱚ, ᱛᱮᱦᱮᱧ ᱨᱮᱜᱮ ᱠᱚ ᱠᱚᱢᱯᱞᱤᱴ ᱠᱟᱜᱼᱟ ᱱᱟᱜ, ᱦᱟᱱᱛᱮ ᱯᱩᱨᱟᱹ ᱞᱟᱢᱵᱟ ᱫᱷᱟᱹᱵᱤᱡ ᱥᱟᱡᱟᱣ ᱟᱠᱟᱫᱼᱟ ᱠᱚ᱾ ᱟᱨ ᱱᱚᱛᱮ ᱱᱚᱝᱠᱟ ᱠᱚ ᱵᱮᱱᱟᱣ ᱟᱠᱟᱫᱼᱟ᱾ ᱱᱚᱛᱮ ᱨᱮ ᱥᱳᱯᱷᱟ ᱠᱚ ᱢᱮᱱᱟᱜᱼᱟ᱾ ᱟᱨ ᱱᱚᱣᱟ ᱵᱷᱤᱛᱤᱨ ᱥᱮᱱ ᱨᱮ ᱢᱮᱱᱟᱜᱼᱟ ᱥᱳᱯᱷᱟ ᱠᱚ᱾ ᱱᱚᱣᱟ ᱠᱚᱨᱮ ᱫᱚ ᱵᱟᱹᱦᱩ ᱠᱩᱲᱤ ᱡᱟᱶᱟᱭ ᱠᱚᱲᱟ ᱠᱚ ᱫᱩᱲᱩᱵ ᱠᱚᱜᱼᱟ ᱱᱟᱦᱟᱜ᱾ ᱫᱩᱞᱦᱟ ᱵᱟᱞᱟ ᱯᱮᱱᱰᱮᱞ ᱴᱟᱜ ᱢᱮᱱᱟᱜᱼᱟ, ᱱᱚᱝᱠᱟ ᱢᱮᱱᱟᱜᱼᱟ᱾ ᱟᱹᱰᱤ ᱵᱮᱥ ᱠᱚ ᱥᱟᱡᱟᱣᱮᱫᱼᱟ, ᱵᱚᱦᱩᱛ ᱠᱷᱚᱨᱪᱟ ᱠᱟᱛᱮ᱾ ᱚᱱᱟ ᱫᱚ ᱚᱲᱟᱜ ᱠᱟᱱ ᱛᱟᱠᱚᱣᱟ᱾ ᱟᱨ ᱱᱚᱛᱮ ᱥᱳᱯᱷᱟ ᱠᱚ ᱢᱮᱱᱟᱜᱼᱟ, ᱠᱩᱨᱥᱤ ᱠᱚ᱾ ᱟᱨ ᱵᱷᱤᱛᱤᱨ ᱥᱮᱱ ᱵᱚ ᱵᱚᱞᱚᱜᱼᱟ, ᱚᱱᱛᱮ ᱠᱟᱹᱴᱤᱡ ᱵᱚᱱ ᱧᱮᱞᱟ ᱵᱷᱚᱡᱽ ᱯᱟᱱᱰᱟᱞ ᱪᱮᱫ ᱞᱮᱠᱟ ᱠᱚ ᱥᱟᱡᱟᱣ ᱟᱠᱟᱫᱼᱟ᱾ ᱚᱱᱟ ᱠᱟᱹᱴᱤᱡ ᱵᱚᱱ ᱧᱮᱞᱟ᱾ ᱠᱷᱟᱛᱟᱨᱱᱟᱠ ᱧᱮᱞᱚᱜ ᱠᱟᱱᱟ ᱮᱠᱫᱚᱢ᱾ ᱟᱹᱰᱤ ᱵᱮᱥ᱾ ᱫᱩᱯᱟᱴᱴᱟ ᱠᱚ ᱥᱩᱨ ᱥᱩᱨ ᱠᱚ ᱮᱢ ᱟᱠᱟᱫᱼᱟ ᱟᱨ ᱞᱟᱭᱤᱴ ᱠᱚ ᱮᱢ ᱟᱠᱟᱫᱼᱟ᱾ ᱞᱟᱭᱤᱴ ᱡᱟᱦᱟᱸ ᱛᱤᱨᱮ ᱡᱩᱞᱩᱜ ᱨᱮ ᱟᱨᱦᱚᱸ ᱱᱟᱯᱟᱭ ᱧᱮᱞᱚᱜᱼᱟ᱾ ᱴᱷᱤᱠ ᱜᱮᱭᱟ, ᱧᱮᱞᱟᱵᱚᱱ ᱱᱟᱜ ᱜᱟᱯᱟ᱾ ᱟᱨ ᱱᱤᱛᱚᱜ ᱠᱷᱚᱜᱮᱱ ᱢᱟᱛᱚ ᱚᱲᱟᱜ ᱠᱷᱚᱱ ᱦᱮᱡ ᱦᱩᱭᱱᱟ, ᱚᱯᱷᱤᱥ ᱞᱮ ᱦᱮᱡ ᱟᱠᱟᱱᱟ ᱱᱚᱛᱮ᱾ ᱛᱟᱭᱱᱚᱢ ᱨᱮ ᱢᱮᱱᱟᱜᱼᱟ ᱚᱯᱷᱤᱥ᱾ ᱢᱮᱱᱮᱫᱼᱟ ᱠᱚ ᱵᱟᱹᱨᱭᱟᱹᱛᱚᱜ ᱪᱟᱞᱟᱜ ᱦᱩᱭᱩᱜᱼᱟ, ᱛᱚ ᱠᱟᱹᱴᱤᱡ ᱵᱟᱹᱨᱭᱟᱹᱛᱚᱜ ᱪᱟᱞᱟᱜ ᱦᱩᱭᱩᱜᱼᱟ, ᱧᱮᱞ ᱦᱩᱭᱩᱜᱼᱟ᱾ ᱵᱳᱠᱟᱨᱳ ᱥᱮᱱ ᱪᱟᱞᱟᱜ ᱟᱞᱮ ᱵᱟᱹᱨᱭᱟᱹᱛᱚᱜ, ᱤᱫᱤ ᱠᱚ ᱦᱩᱭᱩᱜᱼᱟ ᱱᱟᱜ ᱩᱱᱠᱩ ᱜᱮ᱾ ᱴᱷᱤᱠ ᱜᱮᱭᱟ, ᱪᱟᱞᱟᱜ ᱟᱵᱚᱱ ᱵᱟᱹᱨᱭᱟᱹᱛᱚᱜ ᱛᱚᱵᱮ, ᱤᱱᱡᱚᱭ ᱟᱵᱚᱱ ᱠᱟᱹᱴᱤᱡ᱾ ᱱᱤᱛᱚᱜ ᱫᱚ ᱥᱟᱯᱲᱟᱣ ᱨᱮᱰᱤ ᱠᱟᱛᱮ ᱦᱮᱡ ᱦᱩᱭ ᱠᱟᱱᱟ ᱟᱨ ᱪᱟᱞᱟᱜ ᱦᱩᱭᱩᱜᱼᱟ ᱵᱟᱹᱨᱭᱟᱹᱛᱚᱜ, ᱵᱳᱠᱟᱨᱳ ᱥᱴᱤᱞ ᱥᱤᱴᱤ᱾ ᱪᱚᱞᱚ ᱛᱚᱵᱮ ᱵᱟᱹᱨᱭᱟᱹᱛᱚᱜ ᱵᱚ ᱪᱟᱞᱟᱜᱼᱟ, ᱤᱱᱡᱚᱭ ᱟᱵᱚᱱ᱾ ᱵᱟᱹᱨᱭᱟᱹᱛ ᱪᱟᱞᱟᱜ ᱞᱟᱹᱜᱤᱫ ᱨᱮᱰᱤ ᱦᱩᱭᱱᱟ, ᱜᱟᱹᱰᱤ ᱠᱚ ᱦᱮᱡ ᱮᱱᱟ᱾ ᱱᱚᱜᱼᱚᱭ ᱟᱞᱮᱭᱟᱜ ᱜᱟᱹᱰᱤ ᱱᱚᱰᱮ ᱨᱮ ᱛᱤᱸᱜᱩ ᱟᱠᱟᱱ ᱛᱟᱞᱮᱭᱟ, ᱟᱞᱮᱭᱟᱜ ᱜᱟᱹᱰᱤ ᱠᱟᱱᱟ᱾ ᱟᱨ ᱱᱚᱛᱮ ᱦᱮᱡ ᱟᱠᱟᱱᱟ ᱠᱚ, ᱤᱱᱳᱵᱷᱟ ᱠᱚ ᱢᱮᱱᱟᱜᱼᱟ, ᱯᱷᱚᱨᱪᱩᱱᱟᱨ, ᱫᱚᱢᱮ ᱜᱟᱹᱰᱤ ᱢᱮᱱᱟᱜᱼᱟ᱾ ᱟᱨ ᱱᱚᱣᱟᱴᱟᱜ ᱠᱟᱱᱟ ᱵᱚᱨ ᱜᱟᱹᱰᱤ, XUV 700᱾ ᱟᱨ ᱦᱟᱱᱛᱮ ᱨᱮ ᱢᱮᱱᱟᱜᱼᱟ, ᱟᱨ ᱜᱟᱹᱰᱤ ᱠᱚᱫᱚ ᱟᱹᱣᱨᱤ ᱦᱤᱡᱩᱜᱼᱟ ᱱᱟᱜ᱾ ᱧᱮᱞ ᱟᱵᱚᱱ ᱟᱨ ᱪᱮᱫ ᱜᱟᱹᱰᱤ ᱠᱚ ᱦᱤᱡᱩᱜ ᱠᱟᱱᱟ ᱱᱟᱜ᱾ ᱠᱟᱜᱚᱡᱽ ᱠᱚ ᱞᱟᱜᱟᱜ ᱠᱟᱱᱟ, ᱵᱟᱯᱞᱟ ᱦᱩᱭᱩᱜ ᱠᱟᱱᱟ ᱱᱩᱠᱤᱱᱟᱜ᱾ ᱢᱤᱦᱤᱨ ᱣᱮᱰᱥ ᱠᱤᱨᱚᱱ ᱞᱟᱜᱟᱣᱮᱱᱟ ᱜᱟᱹᱰᱤ ᱨᱮ᱾ ᱟᱨ ᱱᱤᱛᱚᱜ ᱥᱮᱴᱮᱨ ᱦᱩᱭᱱᱟ ᱪᱟᱥ ᱵᱳᱠᱟᱨᱳ᱾ ᱱᱚᱰᱮ ᱞᱮ ᱥᱮᱴᱮᱨ ᱮᱱᱟ, ᱵᱟᱹᱨᱭᱟᱹᱛ ᱠᱚ ᱡᱮᱛᱮ ᱠᱚ ᱦᱮᱡ ᱮᱱᱟ᱾ ᱱᱤᱛᱚᱜ ᱠᱟᱹᱴᱤᱡ ᱵᱷᱤᱛᱤᱨ ᱥᱮᱱ ᱵᱚᱞᱚ ᱦᱩᱭᱩᱜᱼᱟ ᱟᱨ ᱧᱮᱞ ᱦᱩᱭᱩᱜᱼᱟ᱾ ᱯᱩᱨᱟᱹ ᱵᱷᱤᱛᱤᱨ ᱫᱚ ᱵᱟᱹᱧ ᱵᱚᱞᱚᱜᱼᱟ ᱱᱤᱛᱚᱜ, ᱚᱱᱠᱟ ᱵᱚᱞᱚᱜ ᱵᱟᱭ ᱥᱟᱱᱟᱧ ᱠᱟᱱᱟ᱾ ᱛᱚ ᱠᱟᱹᱴᱤᱡ ᱜᱟᱱ ᱱᱚᱰᱮ ᱠᱷᱚᱱ ᱧᱮᱞᱟᱵᱚᱱ᱾ ᱱᱚᱜᱼᱚ ᱱᱚᱝᱠᱟ ᱠᱚ ᱥᱟᱡᱟᱣ ᱟᱠᱟᱫᱼᱟ᱾ ᱠᱟᱹᱴᱤᱡ ᱵᱟᱦᱨᱮ ᱫᱚ ᱠᱟᱹᱴᱤᱡ ᱱᱚᱨᱢᱟᱞ ᱜᱮ ᱧᱮᱞᱚᱜ ᱠᱟᱱᱟ, ᱵᱷᱤᱛᱤᱨ ᱫᱚ ᱪᱮᱫ ᱞᱮᱠᱟ ᱪᱚᱝ᱾ ᱱᱚᱰᱮ ᱯᱩᱨᱟᱹ ᱠᱚ ᱰᱟᱱᱥ ᱮᱫ, ᱠᱟᱹᱴᱤᱡ ᱧᱮᱞ ᱠᱚᱣᱟ ᱵᱚᱱ ᱱᱩᱠᱩ ᱪᱮᱫ ᱞᱮᱠᱟ ᱠᱚ ᱮᱱᱮᱡ ᱠᱟᱱᱟ ᱠᱩᱬᱵᱤ ᱠᱚ᱾ ᱢᱟᱛᱟᱞ ᱦᱚᱲ ᱠᱚ ᱞᱮᱠᱟ ᱠᱚ ᱰᱟᱱᱥ ᱮᱫ ᱠᱩᱲᱤ ᱦᱚᱯᱚᱱ ᱠᱚ ᱟᱨ ᱪᱮᱫ᱾ ᱫᱤᱠᱩ ᱦᱚᱲᱟᱜ ᱫᱚ ᱚᱱᱠᱟ ᱜᱮ᱾ ᱱᱚᱝᱠᱟ ᱠᱚ ᱮᱱᱮᱡᱼᱟ᱾ ᱯᱩᱨᱟᱹ ᱧᱩ ᱠᱟᱜ ᱠᱚ ᱞᱮᱠᱟ᱾ ᱥᱟᱣᱩᱱᱰ ᱴᱟᱜ ᱫᱚᱧ ᱢᱤᱭᱩᱴ ᱠᱟᱜᱼᱟ, ᱵᱟᱠᱷᱟᱱ ᱠᱚᱯᱤᱨᱟᱭᱤᱴ ᱦᱤᱡᱩᱜᱼᱟ᱾ ᱧᱮᱞ ᱛᱟᱵᱚᱱ ᱯᱮ, ᱱᱚᱜᱼᱚ ᱱᱚᱝᱠᱟ ᱵᱟᱯᱞᱟᱜ ᱟᱠᱚ ᱫᱤᱠᱩ ᱦᱚᱲ ᱠᱚ᱾ ᱥᱚᱠᱛᱚ ᱠᱚ ᱮᱱᱮᱡ ᱠᱟᱱᱟ ᱠᱩᱲᱤ ᱦᱚᱯᱚᱱ ᱠᱚ ᱮᱠᱫᱚᱢ᱾ ᱴᱷᱤᱠ ᱜᱮᱭᱟ, ᱪᱚᱞᱚ ᱛᱚᱵᱮ᱾ ᱟᱨ ᱱᱤᱛᱚᱜ ᱫᱚ ᱚᱲᱟᱜ ᱪᱟᱞᱟᱜ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱠᱩᱣᱟᱥᱟ᱾ ᱫᱷᱤᱨᱮ ᱫᱷᱤᱨᱮ ᱪᱟᱞᱟᱜ ᱠᱟᱱᱟᱞᱮ 29-30 ᱥᱯᱤᱰ ᱨᱮ᱾ ᱪᱮᱫ ᱜᱮ ᱵᱟᱝ ᱧᱮᱞᱚᱜ ᱠᱟᱱᱟ ᱢᱟᱲᱟᱝ ᱥᱮᱱ, ᱮᱠᱫᱚᱢ ᱫᱷᱤᱨᱮ ᱫᱷᱤᱨᱮ ᱪᱟᱞᱟᱜ ᱠᱟᱱᱟᱞᱮ᱾ ᱩᱱᱟᱹᱜ ᱠᱩᱣᱟᱥᱟ, ᱵᱟᱯ ᱨᱮ, ᱟᱹᱰᱤ ᱠᱚᱥᱴᱚ ᱠᱟᱛᱮ ᱦᱮᱡ ᱦᱩᱭᱱᱟ᱾ The next day. ᱵᱟᱯᱞᱟ ᱚᱲᱟᱜ ᱠᱷᱚᱱ ᱫᱚ ᱰᱷᱮᱨ ᱧᱤᱫᱟᱹ ᱠᱟᱛᱮ ᱦᱮᱡ ᱦᱩᱭᱱᱟ᱾ ᱛᱚ ᱛᱟᱦᱮᱱᱟ ᱱᱤᱛᱚᱜ ᱡᱟᱹᱯᱤᱫ ᱵᱟᱲᱟ ᱠᱟᱹᱧ, ᱯᱷᱨᱮᱥ ᱵᱟᱲᱟ ᱠᱟᱛᱮ᱾ ᱱᱤᱛᱚᱜ ᱫᱚ ᱦᱩᱭᱩᱜ ᱠᱟᱱᱟ, ᱴᱟᱭᱤᱢ ᱵᱟᱡᱟᱜ ᱠᱟᱱᱟ 2, 2:30 ᱵᱟᱡᱟᱜ ᱞᱟᱹᱜᱤᱫ᱾ 2:30 ᱵᱟᱡᱟᱜ ᱞᱟᱹᱜᱤᱫ, ᱱᱤᱛᱚᱜ ᱰᱤᱭᱩᱴᱤ ᱪᱟᱞᱟᱜ ᱦᱩᱭᱩᱜ ᱠᱟᱱᱟ᱾ ᱟᱨ ᱱᱚᱛᱮ ᱢᱮᱱᱟᱜ ᱠᱤᱱᱟ ᱪᱷᱳᱴᱳ ᱛᱟᱹᱠᱤᱱ᱾ ᱟᱪᱪᱷᱟ, ᱦᱚᱰᱚ, ᱦᱟᱭ ᱠᱟᱨᱚ᱾ ᱦᱮᱸ, ᱟᱞᱮ ᱪᱷᱳᱴᱳ ᱛᱟᱹᱠᱤᱱ ᱢᱮᱱᱟᱜ ᱠᱤᱱᱟ᱾ ᱟᱨ ᱱᱤᱛᱚᱜ ᱟᱞᱮ ᱱᱚᱰᱮ ᱵᱚᱞ ᱠᱷᱮᱞ ᱢᱚᱭᱫᱟᱱ ᱨᱮ ᱠᱟᱹᱴᱤᱡ ᱜᱟᱱ ᱟᱹᱪᱩᱨ ᱠᱤᱱᱟᱹᱧ ᱱᱩᱠᱤᱱ, ᱟᱨ ᱤᱧ ᱫᱚᱧ ᱪᱟᱞᱟᱜᱼᱟ ᱰᱤᱭᱩᱴᱤ᱾ ᱴᱷᱤᱠ ᱜᱮᱭᱟ ᱛᱚᱵᱮ, ᱟᱨ ᱛᱮᱦᱮᱧ ᱫᱚᱵᱚ ᱪᱟᱞᱟᱜᱼᱟ ᱠᱷᱚᱜᱮᱱ ᱢᱟᱦᱟᱛᱚᱣᱟᱜ ᱵᱷᱚᱡᱽ ᱡᱚᱢ᱾ ᱠᱷᱚᱜᱮᱱ ᱢᱟᱦᱟᱛᱚ ᱫᱚ ᱵᱟᱝ, ᱠᱷᱚᱜᱮᱱ ᱢᱟᱦᱟᱛᱚ ᱨᱤᱱᱤᱡ ᱵᱚᱭᱦᱟ ᱦᱟᱜ ᱛᱮᱦᱮᱧ ᱵᱟᱯᱞᱟ ᱦᱩᱭᱩᱜ ᱠᱟᱱᱟ, ᱛᱮᱦᱮᱧ ᱫᱚ ᱠᱟᱱᱟ ᱵᱷᱚᱡᱽ᱾ ᱟᱨ ᱱᱚᱛᱮ ᱨᱮ ᱜᱤᱫᱽᱨᱟᱹ ᱠᱚᱠᱚ ᱠᱷᱮᱞ ᱵᱟᱲᱟᱭᱮᱫᱼᱟ ᱡᱮᱛᱮ᱾ ᱵᱮᱴᱩ, ᱦᱟᱭ ᱠᱟᱨᱚ, ᱵᱟᱭ ᱠᱟᱨᱚ, ᱵᱟᱭ᱾ ᱵᱟᱭ᱾ ᱪᱚᱞᱚ ᱛᱚᱵᱮ, ᱱᱤᱛᱚᱜ ᱪᱟᱞᱟᱜ ᱟᱵᱚᱱ ᱰᱤᱭᱩᱴᱤ᱾ ᱛᱚ ᱵᱷᱚᱡᱽ ᱡᱚᱢ ᱦᱮᱡ ᱦᱩᱭ ᱮᱱᱟ ᱠᱷᱚᱜᱮᱱ ᱢᱟᱦᱟᱛᱚ ᱛᱟᱠᱚ ᱚᱲᱟᱜ᱾ ᱱᱚᱝᱠᱟ ᱧᱮᱞ ᱮᱱᱴᱨᱮᱱᱥ, ᱮᱱᱴᱨᱤ ᱜᱮᱴ᱾ ᱟᱹᱰᱤ ᱱᱟᱯᱟᱭ ᱠᱚ ᱥᱟᱡᱟᱣ ᱟᱠᱟᱫ᱾ ᱵᱷᱤᱛᱤᱨ ᱥᱮᱱ ᱵᱚᱞᱚᱜᱼᱟ, ᱪᱚᱞᱚ ᱛᱚᱵᱮ᱾ ᱧᱮᱞ ᱟᱵᱚᱱ᱾ ᱱᱚᱣᱟ ᱠᱚ ᱪᱮᱫ ᱠᱟᱱᱟ? ᱟᱥᱞᱤ ᱵᱟᱦᱟ ᱫᱚ ᱵᱟᱝ ᱠᱟᱱᱟ, ᱱᱚᱣᱟ ᱠᱚᱫᱚ ᱰᱩᱯᱞᱤᱠᱮᱴ ᱵᱟᱦᱟ ᱠᱟᱱᱟ᱾ ᱟᱥᱞᱤ ᱵᱟᱦᱟ ᱞᱮᱠᱟ ᱧᱮᱞᱚᱜ ᱠᱟᱱᱟ᱾ ᱚᱱᱠᱟ ᱠᱚ ᱵᱮᱱᱟᱣ ᱟᱠᱟᱫ ᱵᱟᱹᱦᱩ ᱠᱩᱲᱤ ᱫᱩᱲᱩᱵ ᱞᱟᱹᱜᱤᱫ, ᱵᱟᱹᱦᱩ ᱠᱩᱲᱤ ᱡᱟᱶᱟᱭ ᱠᱚ᱾ ᱠᱩᱞᱯᱤ ᱠᱚᱨᱮᱱᱟᱜ ᱥᱴᱚᱞ ᱠᱚ ᱞᱟᱜᱟᱣ ᱟᱠᱟᱱᱟ, ᱠᱩᱞᱯᱤ ᱠᱚ ᱡᱚᱢᱟ᱾ ᱱᱚᱝᱠᱟᱱ ᱞᱟᱭᱤᱱ ᱨᱮ ᱞᱟᱜᱟᱣ ᱟᱠᱟᱱᱟ, ᱠᱩᱞᱯᱤ ᱠᱚ ᱢᱮᱱᱟᱜᱼᱟ, ᱪᱟᱭ ᱢᱮᱱᱟᱜᱼᱟ, ᱟᱨᱚ ᱪᱮᱫ ᱠᱚᱪᱚᱝ ᱢᱮᱱᱟᱜ ᱜᱮᱭᱟ ᱚᱱᱛᱮ ᱢᱟᱲᱟᱝ ᱫᱷᱟᱹᱵᱤᱡ᱾ ᱠᱚᱯᱷᱤ ᱩᱯᱷᱤ ᱡᱮᱛᱮ ᱢᱮᱱᱟᱜᱼᱟ, ᱜᱩᱯᱪᱩᱯ ᱢᱮᱱᱟᱜᱼᱟ᱾ ᱛᱚᱵᱮ ᱧᱮᱞ ᱠᱮᱫᱟ, ᱡᱚᱢ ᱦᱩᱭᱩᱜᱼᱟ ᱱᱟᱜ ᱠᱟᱹᱴᱤᱡ ᱜᱟᱱ, ᱩᱥᱠᱮ ᱵᱟᱫ ᱠᱷᱟᱛᱟᱨᱱᱟᱠ ᱧᱮᱞᱚᱜ ᱠᱟᱱᱟ, ᱟᱹᱰᱤ ᱵᱮᱥ᱾ ᱢᱟᱱᱮ ᱦᱟᱱᱟ ᱟᱲᱮ ᱢᱤᱫᱴᱟᱝ ᱟᱨ ᱯᱷᱤᱨ ᱱᱚᱣᱟ ᱟᱲᱮ ᱵᱟᱨ ᱟᱲᱮ ᱠᱚ ᱤᱭᱟᱹ ᱟᱠᱟᱫ᱾ ᱟᱭᱤᱥᱠᱨᱤᱢ ᱵᱚ ᱡᱚᱢᱟ ᱱᱤᱛᱚᱜ᱾ ᱫᱮ ᱵᱷᱟᱭ ᱫᱮ, ᱮᱴᱷᱮ ᱫᱮ᱾ ᱦᱟᱛᱟᱣ ᱮᱱᱟ ᱟᱭᱤᱥᱠᱨᱤᱢ, ᱡᱚᱢᱟᱵᱚᱱ ᱱᱤᱛᱚᱜ᱾ ᱦᱮᱵᱤ ᱠᱚ ᱵᱮᱱᱟᱣᱮᱫᱼᱟ, ᱱᱚᱸᱰᱮ ᱡᱚᱱᱰᱨᱟ ᱠᱚ ᱢᱮᱱᱟᱜᱼᱟ᱾ ᱟᱨ ᱪᱮᱫ ᱠᱚᱪᱚᱝ ᱢᱮᱱᱟᱜᱼᱟ, ᱪᱮᱫ ᱠᱚ ᱢᱮᱛᱟᱜᱼᱟ ᱵᱟᱹᱧ ᱵᱟᱲᱟᱭᱟ, ᱞᱮᱠᱤᱱ ᱵᱮᱥ ᱜᱮ ᱧᱮᱞᱚᱜ ᱠᱟᱱᱟ ᱧᱮᱞ ᱛᱮ᱾ ᱡᱚᱢ ᱦᱩᱭᱩᱜᱼᱟ ᱠᱟᱹᱴᱤᱡ ᱱᱚᱣᱟ ᱪᱮᱫ ᱞᱮᱠᱟ ᱥᱤᱵᱤᱞᱟ᱾ ᱦᱟᱛᱟᱣ ᱦᱩᱭᱱᱟ, ᱱᱤᱛᱚᱜ ᱱᱚᱣᱟ ᱵᱚ ᱡᱚᱢᱟ, ᱱᱚᱣᱟ ᱯᱚᱨᱮ ᱪᱮᱫ ᱞᱮᱠᱟ ᱵᱩᱡᱷᱟᱹᱜ ᱠᱟᱱᱟ᱾ ᱱᱚᱣᱟ ᱠᱟᱱᱟ ᱢᱮᱱ ᱡᱟᱭᱜᱟ, ᱢᱮᱱ ᱡᱟᱭᱜᱟ ᱢᱟᱱᱮ ᱱᱚᱰᱮ ᱧᱟᱢᱚᱜ ᱠᱟᱱᱟ ᱪᱤᱠᱮᱱ ᱯᱟᱠᱚᱲᱟ᱾ ᱯᱩᱨᱟ ᱵᱷᱤᱲ, ᱥᱚᱵᱥᱮ ᱡᱟᱫᱟ ᱵᱷᱤᱲ ᱱᱚᱰᱮ ᱜᱮ ᱢᱮᱱᱟᱜᱼᱟ, ᱴᱷᱮᱞᱟ ᱴᱷᱮᱞᱤ᱾ ᱱᱚᱣᱟ ᱵᱚ ᱡᱚᱢᱟ ᱠᱟᱹᱴᱤᱡ, ᱪᱚᱞᱚ ᱪᱮᱫ ᱞᱮᱠᱟ ᱥᱤᱵᱤᱞ ᱠᱟᱱᱟ᱾ ᱦᱟᱛᱟᱣ ᱦᱩᱭᱱᱟ ᱱᱚᱣᱟ ᱪᱤᱠᱮᱱ ᱯᱟᱠᱚᱲᱟ, ᱱᱚᱣᱟ ᱵᱚ ᱡᱚᱢᱟ ᱯᱟᱹᱨᱤ᱾ ᱡᱚᱛᱚ ᱵᱚ ᱴᱮᱥᱴᱟ ᱪᱮᱫ ᱞᱮᱠᱟ ᱵᱩᱡᱷᱟᱹᱜ ᱠᱟᱱᱟ᱾ ᱪᱩᱯ ᱡᱚᱢ ᱦᱩᱭᱩᱜ ᱠᱟᱱᱟ᱾ ᱚᱱᱟ ᱯᱚᱨᱮ ᱴᱨᱟᱭ ᱟᱵᱚᱱ ᱪᱮᱫ ᱞᱮᱠᱟ ᱥᱤᱵᱤᱞ ᱠᱟᱱᱟ᱾ ᱡᱚᱢ ᱡᱚᱢ ᱛᱮ ᱱᱤᱛᱚᱜ ᱵᱟᱨᱭᱟ ᱜᱟᱛᱮ ᱠᱤᱱ ᱧᱟᱢ ᱟᱠᱟᱱᱟ, ᱥᱚᱧᱡᱚᱭ ᱦᱟᱸᱥᱫᱟ᱾ ᱱᱩᱭ ᱦᱚᱸ ᱯᱩᱨᱟᱹ ᱡᱚᱢ ᱮᱫ ᱪᱤᱠᱮᱱ ᱯᱟᱠᱚᱲᱟ᱾ ᱟᱨ ᱱᱚᱛᱮ ᱨᱮ ᱱᱤᱠᱤ ᱵᱷᱟᱭ᱾ ᱴᱷᱤᱠ ᱜᱮᱭᱟ, ᱪᱚᱞᱚ᱾ ᱯᱟᱛᱲᱟ ᱠᱚ ᱦᱮᱡ ᱮᱱᱟ ᱱᱤᱛᱚᱜ, ᱴᱤᱥᱩ ᱯᱮᱯᱟᱨ ᱡᱚᱫ ᱞᱟᱹᱜᱤᱫ᱾ ᱯᱩᱲᱤ ᱠᱚ ᱦᱮᱡ ᱮᱱᱟ, ᱡᱚᱢ ᱟᱵᱚᱱ ᱱᱤᱛᱚᱜ᱾ ᱯᱟᱛᱲᱟ ᱠᱷᱟᱹᱞᱤᱭᱮᱱᱟ, ᱛᱤᱨᱮ ᱪᱚᱝ ᱠᱚ ᱟᱹᱜᱩᱭᱟ ᱱᱤᱛᱚᱜ᱾ ᱡᱚᱞᱫᱤ ᱞᱟᱣ ᱭᱟᱨ ᱠᱷᱟᱱᱟ᱾ ᱫᱟᱠᱟ, ᱫᱟᱹᱞ ᱟᱨ ᱥᱚᱵᱽᱡᱤ᱾ ᱪᱮᱫ ᱪᱮᱫ ᱦᱤᱡᱩᱜ ᱠᱟᱱᱟ ᱟᱨ ᱟᱭᱴᱮᱢ ᱠᱚ? ᱦᱮᱡ ᱮᱱᱟ ᱱᱤᱛᱚᱜ ᱢᱟᱴᱚᱱ᱾ ᱪᱚᱞᱚ ᱛᱚᱵᱮ ᱡᱚᱢᱟᱵᱚᱱ᱾ ᱯᱟᱯᱚᱲ᱾ ᱱᱚᱰᱮ ᱢᱮᱱᱟᱜᱼᱟ ᱫᱟᱹᱦᱤ᱾ ᱫᱟᱹᱦᱤ ᱫᱚ ᱵᱟᱝ ᱠᱟᱱᱟ, ᱠᱷᱤᱨ ᱠᱟᱱᱟ ᱟᱨ ᱨᱚᱥᱜᱩᱞᱞᱟ᱾ ᱡᱚᱢ ᱥᱟᱹᱛ ᱮᱱᱟᱹᱧ᱾ ᱫᱟᱠᱟ ᱡᱚᱢ ᱯᱚᱨᱮ ᱠᱟᱹᱴᱤᱡ ᱟᱭᱤᱥᱠᱨᱤᱢ ᱡᱚᱢ ᱦᱩᱭᱩᱜᱼᱟ, ᱟᱨ ᱢᱤᱫ ᱫᱷᱟᱣ ᱵᱷᱟᱹᱞᱤ ᱵᱩᱡᱷᱟᱹᱜ ᱠᱟᱱᱟ᱾ ᱫᱟᱠᱟ ᱠᱚ ᱡᱚᱢ ᱵᱟᱲᱟ ᱦᱩᱭᱱᱟ, ᱟᱨ ᱱᱤᱛᱚᱜ ᱠᱟᱹᱴᱤᱡ ᱱᱚᱣᱟ ᱢᱮᱱ ᱵᱟᱹᱦᱩ ᱠᱩᱲᱤ ᱴᱟᱜ ᱜᱮ ᱵᱟᱝ ᱧᱮᱞ ᱦᱩᱭ ᱠᱟᱱᱟ ᱦᱚᱞᱟ ᱠᱷᱚᱱ᱾ ᱩᱱᱤ ᱴᱟᱜ ᱠᱟᱱᱟᱭ ᱵᱟᱹᱦᱩ ᱠᱩᱲᱤ, ᱟᱨ ᱩᱱᱤ ᱠᱷᱚᱜᱮᱱ ᱫᱟ ᱢᱮᱱᱟᱭᱟ, ᱟᱨ ᱚᱱᱛᱮ ᱨᱮ ᱡᱷᱟᱲᱠᱷᱚᱸᱰ ᱢᱟᱢᱟ ᱦᱮᱡ ᱟᱠᱟᱱᱟᱭ, ᱟᱨ ᱚᱱᱛᱮ ᱨᱮ ᱫᱤᱞᱤᱯ ᱫᱟ ᱢᱮᱱᱟᱭᱟ᱾ ᱡᱚᱛᱚ ᱠᱚ ᱦᱮᱡ ᱟᱠᱟᱱᱟ, ᱟᱨ ᱡᱟᱶᱟᱭ ᱠᱚᱲᱟ ᱴᱟᱜ ᱫᱚ ᱵᱟᱹᱱᱩᱜ ᱮᱭᱟ ᱱᱟᱦᱟᱜ᱾ ᱯᱷᱳᱴᱳᱜ ᱠᱟᱱᱟ ᱠᱚ᱾ ᱱᱚᱛᱮ ᱰᱨᱳᱱ ᱢᱤᱫᱴᱟᱝ ᱚᱴᱟᱝ ᱵᱟᱲᱟᱜ ᱠᱟᱱᱟ᱾ ᱪᱚᱞᱚ ᱛᱚᱵᱮ ᱱᱤᱛᱚᱜ ᱫᱚ ᱪᱟᱞᱟᱜ ᱟᱵᱚᱱ᱾ ᱱᱚᱣᱟ ᱵᱷᱤᱰᱤᱭᱳ ᱫᱚ ᱱᱚᱰᱮ ᱵᱚ ᱢᱩᱪᱟᱹᱫᱟ᱾